ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱮᱥ ᱢᱟᱦᱟᱞ ᱥᱮ ᱨᱟᱥᱴᱨᱚ ᱥᱚᱝᱜᱷᱚ ᱥᱩᱫᱷᱨᱟᱹᱣᱱᱤ ᱪᱮᱛᱟᱱ ᱡᱳᱨ ᱮ ᱮᱢ ᱟᱠᱟᱫᱼᱟ᱾ ᱫᱮᱥ ᱢᱟᱦᱟᱞ ᱥᱮ ᱨᱟᱥᱴᱨᱚ ᱥᱚᱝᱜᱷᱚ ᱟᱜ 75 ᱟᱱᱟᱜ ᱥᱮᱨᱢᱟ ᱯᱩᱨᱟᱹᱣ ᱫᱩᱯᱲᱩᱵ ᱨᱮ ᱢᱟᱱᱚᱛᱟᱱ ᱢᱳᱫᱤ ᱱᱚᱣᱟᱭ ᱢᱮᱱ ᱟᱠᱟᱫᱼᱟ᱾ ᱠᱳᱵᱷᱤᱰ-19 ᱞᱮᱠᱟᱱ ᱢᱚᱨᱚᱱ ᱟᱡᱟᱨ ᱡᱷᱚᱛᱚᱢ ᱫᱤᱥᱚᱢ ᱜᱮ ᱛᱤᱸᱜᱩ ᱨᱩᱣᱟᱹᱲ ᱤᱫᱤ ᱠᱟᱛᱮ ᱢᱟᱨᱟᱝ ᱞᱟᱹᱲᱦᱟᱹᱭ ᱨᱮ ᱥᱟᱢᱟᱝ ᱟᱠᱟᱫ ᱠᱚᱣᱟ᱾ ᱢᱟᱱᱚᱛᱟᱱ ᱢᱳᱫᱤ ᱟᱡᱟᱜ ᱵᱷᱟᱥᱚᱱ ᱨᱮ ᱢᱮᱱ ᱟᱠᱟᱫᱼᱟ, ᱵᱷᱟᱨᱚᱛ ᱫᱚ ᱡᱮᱜᱮᱛ ᱨᱮᱭᱟᱜ 150 ᱫᱤᱥᱚᱢ ᱠᱳᱨᱳᱱᱟ ᱵᱤᱨᱩᱫᱷ ᱞᱟᱹᱲᱦᱟᱹᱭ ᱨᱮ ᱥᱚᱯᱚᱦᱚᱫ ᱟᱠᱟᱫ ᱠᱚᱣᱟ᱾ ᱟᱭᱩᱥᱢᱟᱱ ᱵᱷᱟᱨᱚᱛ ᱯᱟᱱᱛᱷᱟ ᱫᱚ ᱡᱮᱜᱮᱛ ᱡᱟᱠᱟᱛ ᱨᱮ ᱡᱚᱛᱚᱢ ᱠᱷᱚᱱ ᱢᱟᱨᱟᱝ ᱦᱚᱲᱢᱚ ᱥᱟᱶᱟᱨ ᱯᱟᱱᱛᱷᱟ ᱠᱟᱱᱟ ᱢᱮᱱᱛᱮ ᱩᱱᱤ ᱢᱮᱱ ᱟᱠᱟᱫᱼᱟ᱾ 6 ᱞᱟᱠᱷ ᱟᱛᱳ ᱨᱮ ᱴᱟᱺᱰᱤ ᱡᱚᱝ ᱚᱲᱟᱜ ᱛᱮᱭᱟᱨ ᱟᱠᱟᱱᱟ᱾ 8 ᱠᱟᱨᱳᱲ ᱨᱮᱸᱜᱮᱡ ᱱᱟᱪᱟᱨ ᱜᱷᱟᱨᱚᱸᱡᱽ ᱤᱥᱤᱱ ᱟᱨ ᱜᱮᱥ ᱡᱚᱯᱚᱲ ᱮᱢ ᱟᱠᱟᱫ ᱠᱚᱣᱟ ᱢᱮᱱᱛᱮ ᱦᱚᱸ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱮᱥ ᱢᱟᱦᱟᱞ ᱨᱮ ᱟᱡᱟᱜ ᱵᱷᱟᱥᱚᱱ ᱚᱠᱛᱮ ᱢᱮᱱ ᱟᱠᱟᱫᱼᱟ᱾ ᱠᱮᱱᱫᱨᱤᱭᱚ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱵᱟᱨ ᱢᱟᱦᱟᱨᱤ ᱡᱚᱢᱢᱩ ᱠᱟᱥᱢᱤᱨ ᱟᱨ ᱞᱟᱫᱟᱠᱷ ᱥᱟᱸᱜᱷᱟᱨ ᱫᱤᱥᱟᱹ ᱱᱤᱛᱚᱜ ᱥᱨᱤᱱᱚᱜᱚᱨ ᱨᱮ ᱦᱮᱱᱟᱭᱟ᱾ ᱢᱟᱱᱚᱛᱟᱱ ᱥᱤᱝ ᱫᱚ ᱦᱚᱞᱟ ᱥᱨᱤᱱᱚᱜᱚᱨ ᱨᱮ ᱡᱚᱢᱢᱩ ᱠᱟᱥᱢᱤᱨ ᱨᱮᱭᱟᱜ ᱫᱩᱜ ᱫᱟᱨᱟᱢ ᱤᱫᱤ ᱠᱟᱛᱮ ᱯᱚᱱᱚᱛ ᱨᱮᱱ ᱡᱚᱜᱽ ᱯᱚᱱᱚᱛ ᱜᱚᱢᱠᱮ ᱢᱟᱱᱚᱛᱟᱱ ᱜᱤᱨᱤᱥ ᱪᱚᱱᱫᱨᱚ ᱢᱩᱨᱢᱩ ᱥᱟᱶᱛᱮ ᱥᱮᱱᱟ ᱯᱷᱟᱹᱫ ᱟᱨ ᱯᱩᱞᱤᱥ ᱰᱤᱯᱟᱨᱴ ᱨᱮᱱ ᱪᱮᱛᱟᱱ ᱫᱷᱟᱯ ᱚᱯᱷᱤᱥᱟᱨ ᱠᱚ ᱥᱟᱶ ᱫᱩᱲᱩᱵ ᱧᱟᱯᱟᱢ ᱞᱮᱱᱟ᱾ ᱵᱩᱨᱩ ᱥᱚᱸᱜᱷᱟ ᱨᱮ ᱛᱟᱬᱟᱜ ᱦᱮᱱᱟᱜ ᱠᱚ ᱫᱩᱜ ᱫᱟᱨᱟᱢ ᱯᱷᱟᱹᱫᱟᱜ ᱠᱟᱢᱠᱟᱡᱽ ᱨᱮ ᱢᱟᱱᱚᱛᱟᱱ ᱥᱤᱝ ᱠᱩᱥᱤ ᱥᱚᱫᱚᱨ ᱟᱠᱟᱫᱼᱟ᱾ ᱫᱤᱥᱚᱢ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱫᱚ ᱵᱟᱲᱦᱟᱣ ᱟᱠᱟ ᱜᱮ ᱦᱮᱱᱟᱜᱼᱟ᱾ ᱱᱤᱛ ᱦᱟᱹᱵᱤᱡ ᱛᱮ ᱫᱤᱥᱚᱢ ᱨᱮ 10,38,716 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱯᱟᱨᱚᱢᱮᱱ ᱢᱤᱫ ᱢᱟᱦᱟ ᱨᱮ ᱟᱨᱦᱚᱸ 671 ᱡᱚᱱᱟ ᱜᱚᱡ ᱮᱱᱛᱮ ᱠᱳᱨᱳᱱᱟ ᱟᱡᱟᱨ ᱛᱮ ᱜᱚᱡ ᱟᱠᱟᱱ ᱠᱚᱣᱟᱜ ᱞᱮᱠᱷᱟ ᱫᱚ ᱵᱟᱲᱦᱟᱣ ᱠᱟᱛᱮ 26,273 ᱨᱮ ᱛᱤᱭᱩᱜ ᱟᱠᱟᱱᱟ᱾ ᱢᱮᱱ ᱛᱚᱨᱟ ᱞᱮᱠ ᱠᱟᱱᱟ, ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱞᱮᱠᱟᱛᱮ ᱡᱮᱜᱮᱛ ᱡᱟᱠᱟᱛ ᱨᱮ ᱱᱤᱛᱚᱜ ᱵᱷᱟᱨᱚᱛᱟᱜ ᱴᱷᱟᱶ ᱫᱚ 3᱾ ᱯᱚᱱᱚᱛ ᱨᱮ ᱠᱳᱨᱳᱱᱟ ᱟᱡᱟᱨ ᱪᱷᱟᱨᱟᱣ ᱢᱩᱠᱟᱹᱵᱤᱞᱟᱹ ᱫᱤᱥᱟᱹ ᱡᱚᱛᱷᱟᱛ ᱫᱩᱜ ᱫᱟᱨᱟᱢ ᱱᱮᱭᱟᱢ ᱵᱤᱫᱷᱤ ᱢᱟᱱᱟᱣ ᱵᱟᱛᱟᱣ ᱪᱮᱛᱟᱱ ᱯᱚᱱᱚᱛ ᱢᱩᱠᱷᱤᱭᱟᱹ ᱥᱚᱪᱤᱵᱽ ᱢᱟᱱᱚᱛᱟᱱ ᱨᱟᱡᱤᱵ ᱥᱤᱱᱦᱟ ᱡᱳᱨ ᱮ ᱮᱢ ᱟᱠᱟᱫᱼᱟ᱾ ᱯᱚᱨᱤᱥᱛᱷᱤᱛᱤ ᱱᱤᱛᱚᱜ ᱥᱟᱢᱵᱲᱟᱣ ᱨᱮᱜᱮ ᱦᱮᱱᱟᱜᱼᱟ᱾ ᱞᱚᱠᱰᱟᱣᱩᱱ ᱵᱟᱲᱦᱟᱣ ᱨᱮᱭᱟᱜ ᱡᱟᱦᱟᱱ ᱜᱩᱱᱤ ᱵᱷᱟᱹᱵᱤᱛ ᱜᱮ ᱱᱤᱛ ᱱᱩᱭᱛᱩᱱ ᱵᱟᱹᱱᱩᱜ ᱟᱱᱟᱝ ᱢᱮᱱᱛᱮ ᱩᱱᱤ ᱢᱮᱱ ᱛᱚᱨᱟ ᱠᱮᱫᱼᱟ᱾ ᱠᱚᱱᱴᱮᱱᱢᱮᱱᱴ ᱡᱳᱱ ᱠᱚᱨᱮ ᱜᱮ ᱞᱚᱠᱰᱟᱣᱩᱱ ᱫᱚ ᱛᱚᱸᱜᱮ ᱛᱟᱦᱮᱱᱟ᱾ ᱢᱟᱭᱟᱢ ᱥᱟᱶᱛᱮ ᱩᱞᱤ ᱫᱟᱜ ᱯᱚᱨᱤᱠᱠᱷᱟ ᱨᱮᱭᱟᱜ ᱞᱮᱠᱷᱟ ᱵᱟᱲᱦᱟᱣ ᱞᱮᱱᱠᱷᱟᱱ ᱜᱮ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱫᱚ ᱵᱟᱲᱦᱟᱣ ᱜᱮᱭᱟ᱾ ᱚᱱᱟᱛᱮ ᱵᱚᱛᱚᱨᱚᱜ ᱨᱮᱭᱟᱜ ᱫᱚ ᱪᱮᱫ ᱦᱚᱸ ᱵᱟᱹᱱᱩᱜ ᱟᱱᱟᱝ᱾ ᱡᱟᱦᱟᱸᱭ ᱱᱤᱡᱮᱨᱟᱜ ᱚᱲᱟᱜ ᱨᱮ ᱟᱭᱥᱳᱞᱮᱥᱚᱱ ᱨᱮᱠᱚ ᱛᱟᱦᱮᱱᱟ, ᱩᱱᱠᱩ ᱪᱮᱛᱟᱱ ᱥᱟᱨᱟ ᱜᱷᱟᱹᱲᱤ ᱱᱚᱡᱚᱨ ᱛᱟᱦᱮᱱᱟ᱾ ᱫᱟᱨᱟᱠᱟᱱ ᱢᱤᱫ ᱪᱟᱸᱫᱚ ᱵᱷᱤᱛᱨᱤ ᱨᱮ ᱟᱨᱦᱚᱸ 5000 ᱵᱮᱰ ᱥᱮ ᱯᱟᱨᱠᱚᱢ ᱵᱟᱲᱦᱟᱣ ᱯᱟᱱᱛᱷᱟ ᱦᱮᱱᱟᱜᱼᱟ ᱢᱮᱱᱛᱮ ᱢᱟᱱᱚᱛᱟᱱ ᱨᱟᱡᱤᱵ ᱥᱤᱱᱦᱟᱭ ᱢᱮᱱ ᱛᱚᱨᱟ ᱠᱮᱫᱼᱟ᱾ ᱱᱚᱣᱟ ᱯᱚᱱᱚᱛ ᱨᱮᱦᱚᱸ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ ᱨᱮᱠᱚᱨᱰ ᱮ ᱛᱮᱭᱟᱨ ᱟᱠᱟᱫᱼᱟ᱾ ᱦᱚᱞᱟ ᱱᱟᱣᱟ ᱠᱟᱨᱛᱮ 1894 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱮᱱᱛᱮ ᱯᱟᱲᱟᱣ ᱟᱠᱟᱱ ᱠᱚᱣᱟᱜ ᱞᱮᱠᱷᱟ ᱫᱚ 38,000 ᱮ ᱯᱟᱨᱚᱢ ᱟᱠᱟᱫᱼᱟ᱾ ᱱᱚᱛᱮ ᱯᱷᱟᱹᱨᱭᱟᱹ ᱟᱠᱟᱱ ᱠᱚᱣᱟᱜ ᱞᱮᱠᱷᱟ ᱦᱚᱸ ᱟᱹᱰᱤ ᱛᱮᱫ ᱠᱚᱢ ᱟᱠᱟᱱᱟ᱾ ᱦᱚᱞᱟ ᱠᱳᱨᱳᱱᱟ ᱟᱡᱟᱨ ᱛᱮ ᱟᱨᱦᱚᱸ 26 ᱡᱚᱱᱟ ᱜᱚᱡ ᱮᱱᱛᱮ ᱱᱤᱛ ᱦᱟᱹᱵᱤᱡ ᱛᱮ ᱜᱚᱡ ᱟᱠᱟᱱ ᱠᱚᱣᱟᱜ ᱞᱮᱠᱷᱟ ᱫᱚ ᱵᱟᱲᱦᱟᱣ ᱠᱟᱛᱮ 1048 ᱨᱮ ᱛᱤᱭᱩᱜ ᱮᱱᱟ᱾ ᱠᱳᱪᱵᱤᱦᱟᱨ ᱡᱮᱞᱟ ᱥᱟᱥᱚᱱᱤᱭᱟᱹ ᱦᱟᱜ ᱫᱚᱯᱛᱚᱨ ᱨᱮ ᱟᱨᱦᱚᱸ ᱢᱚᱬᱮ ᱡᱚᱱᱟ ᱚᱯᱷᱤᱥᱟᱨ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱩᱱᱠᱩ ᱦᱟᱞᱚ ᱡᱮᱞᱟ ᱨᱮ 10 ᱡᱚᱱᱟ WBCS officer corona ᱟᱡᱟᱨ ᱨᱮᱠᱚ ᱯᱟᱲᱟᱣ ᱮᱱᱟ᱾ ᱡᱮᱞᱟ ᱥᱟᱥᱚᱱᱤᱭᱟᱹ ᱯᱚᱵᱚᱱ ᱠᱟᱫᱤᱭᱟᱱ ᱱᱚᱣᱟᱭ ᱥᱚᱫᱚᱨ ᱟᱠᱟᱫᱼᱟ᱾ ᱯᱩᱨᱩᱵ ᱢᱮᱫᱤᱱᱯᱩᱨ ᱡᱮᱞᱟ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱫᱚ ᱵᱟᱲᱦᱟᱣ ᱠᱟᱛᱮ 762 ᱨᱮ ᱛᱤᱭᱩᱜ ᱟᱠᱟᱱᱟ᱾ ᱡᱮᱞᱟ ᱨᱮ ᱱᱤᱛ ᱦᱟᱹᱵᱤᱡ ᱛᱮ ᱟᱨᱮ ᱡᱚᱱᱟ ᱠᱚ ᱜᱚᱡ ᱟᱠᱟᱱᱟ᱾ ᱱᱚᱫᱤᱭᱟ ᱡᱮᱞᱟ ᱠᱚᱞᱞᱟᱱᱤ ᱢᱚᱦᱩᱠᱩᱢᱟ ᱨᱮ ᱦᱚᱞᱟ ᱟᱨᱮ ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱩᱱᱠᱩ ᱢᱩᱫᱽᱨᱮ ᱚᱱᱟ ᱮᱞᱟᱠᱟ ᱨᱮᱱ ᱢᱤᱫ ᱰᱟᱠᱛᱟᱨ ᱦᱚᱸ ᱦᱮᱱᱟᱭᱟ᱾ ᱠᱚᱞᱞᱟᱱᱤ ᱢᱩᱬᱩᱫ ᱰᱟᱠ ᱚᱲᱟᱜ ᱨᱮᱱ ᱢᱤᱫ ᱠᱟᱹᱢᱤᱭᱟᱹ ᱦᱚᱸ ᱠᱳᱨᱳᱱᱟ ᱟᱡᱟᱨ ᱨᱮ ᱯᱟᱲᱟᱣ ᱟᱠᱟᱱᱟ᱾ ᱪᱟᱠᱫᱟ ᱥᱴᱮᱴ ᱵᱮᱝᱠ ᱨᱮᱱ ᱢᱤᱫ ᱠᱟᱹᱢᱤᱭᱟᱹ ᱠᱳᱨᱳᱱᱟ ᱟᱡᱟᱨ ᱨᱮ ᱯᱟᱲᱟᱣ ᱮᱱᱛᱮ ᱵᱟᱨᱥᱤᱧ ᱵᱮᱝᱠ ᱵᱚᱱᱫᱚ ᱛᱟᱦᱮᱱᱟ ᱢᱮᱱᱛᱮ ᱱᱳᱴᱤᱥ ᱡᱟᱹᱨᱤ ᱟᱠᱟᱱᱟ᱾ ᱢᱩᱨᱥᱤᱫᱟᱵᱟᱫᱽ ᱡᱮᱞᱟ ᱨᱮᱦᱚᱸ ᱱᱟᱣᱟ ᱠᱟᱨᱛᱮ ᱛᱩᱨᱩᱭ ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱩᱱᱠᱩ ᱢᱩᱫᱽᱨᱮ ᱵᱟᱨ ᱡᱚᱱᱟ ᱫᱚ ᱵᱮᱝᱠ ᱨᱮᱱ ᱠᱟᱹᱢᱤᱭᱟᱹ ᱠᱟᱱᱟ ᱠᱤᱱ᱾ ᱠᱳᱨᱳᱱᱟ ᱟᱡᱟᱨ ᱠᱮᱨᱢᱮ ᱵᱟᱲᱦᱟᱣ ᱤᱫᱤᱜ ᱠᱟᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱫᱚ ᱯᱚᱪᱷᱤᱢ ᱵᱟᱝᱞᱟ, ᱵᱤᱦᱟᱨ, ᱚᱥᱚᱢ ᱟᱨ ᱩᱲᱤᱥᱥᱟ ᱯᱚᱱᱚᱛ ᱨᱮ ᱪᱷᱟᱨᱟᱣ ᱡᱟᱸᱜᱮ ᱫᱟᱨᱟᱢ ᱟᱨ ᱜᱩᱡᱩᱜ ᱞᱮᱠᱷᱟ 100 ᱦᱤᱸᱥ ᱠᱚᱢ ᱠᱟᱜ ᱫᱤᱥᱟᱹ ᱱᱟᱣᱟ ᱠᱟᱨᱛᱮ ᱯᱟᱹᱣᱲᱤ ᱢᱮᱱ ᱟᱠᱟᱱᱟ᱾ ᱯᱚᱪᱷᱤᱢ ᱵᱟᱝᱞᱟ ᱨᱮ ᱫᱤᱱᱟᱹᱢ 1600 ᱦᱚᱲᱟᱜ ᱯᱚᱨᱤᱠᱠᱷᱟ ᱦᱩᱭᱩᱜ ᱠᱟᱱᱟ᱾ ᱠᱳᱞᱠᱟᱛᱟ, ᱦᱟᱣᱲᱟ, ᱩᱛᱛᱚᱨ ᱟᱨ ᱫᱚᱠᱷᱤᱱ 24 ᱯᱚᱨᱜᱚᱱᱟ ᱵᱮᱜᱚᱨ ᱡᱷᱟᱲᱜᱨᱟᱢ, ᱯᱩᱨᱩᱞᱤᱭᱟ, ᱱᱚᱫᱤᱭᱟ, ᱯᱩᱨᱩᱵ ᱢᱮᱫᱤᱱᱯᱩᱨ ᱥᱟᱶᱛᱮ ᱦᱩᱜᱽᱞᱤ ᱡᱮᱞᱟ ᱤᱫᱤ ᱠᱟᱛᱮ ᱩᱥᱟᱹᱨᱟ ᱯᱟᱹᱣᱲᱤ ᱞᱟᱹᱠᱛᱤ ᱠᱟᱱᱟ ᱢᱮᱱᱛᱮ ᱦᱚᱸ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱮ ᱢᱮᱱ ᱟᱠᱟᱫᱼᱟ᱾ ᱡᱮᱜᱮᱛ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱫᱚ ᱵᱟᱲᱦᱟᱣ ᱠᱟᱛᱮ 1,41,89,223 ᱨᱮ ᱛᱤᱭᱩᱜ ᱟᱠᱟᱱᱟ᱾ ᱜᱚᱡ ᱟᱠᱟᱱᱟ ᱠᱚ 60 ᱞᱟᱠᱷ ᱠᱷᱚᱱ ᱦᱚᱸ ᱵᱟᱹᱲᱛᱤ ᱜᱮ᱾ ᱱᱤᱛ ᱦᱟᱹᱵᱤᱡ ᱛᱮ ᱢᱟᱨᱠᱤᱱ ᱢᱩᱞᱩᱠ ᱨᱮᱜᱮ ᱡᱚᱛᱚᱢ ᱠᱷᱚᱱ ᱵᱟᱹᱲᱛᱤ 37,70,000 ᱱᱟᱣᱟ ᱱᱟᱣᱟ ᱠᱳᱨᱳᱱᱟ ᱟᱡᱟᱨ ᱛᱮᱠᱚ ᱯᱟᱲᱟᱣ ᱟᱠᱟᱱᱟ᱾ ᱜᱚᱡ ᱟᱠᱟᱱ ᱠᱚᱣᱟᱜ ᱞᱮᱠᱷᱟ ᱫᱚ 1,42,000 ᱮ ᱯᱟᱨᱚᱢ ᱟᱠᱟᱫᱼᱟ᱾ ᱥᱟᱱ ᱵᱚᱸᱜᱟ ᱨᱮᱭᱟᱜ ᱦᱩᱞᱩᱭ ᱦᱚᱭᱛᱮ ᱩᱛᱛᱚᱨ ᱵᱚᱝᱜᱚ ᱨᱮ ᱦᱮᱱᱟᱜ ᱢᱚᱬᱮ ᱜᱚᱴᱟᱝ ᱡᱮᱞᱟ ᱨᱮ ᱜᱟᱯᱟ ᱟᱨ ᱢᱮᱭᱟᱝ ᱫᱷᱩᱯᱟᱹᱲ ᱫᱟᱜ ᱡᱟᱹᱲᱤ ᱨᱮᱭᱟᱜ ᱟᱸᱥ ᱦᱮᱱᱟᱜᱼᱟ᱾ ᱞᱮᱛᱟᱲ ᱡᱷᱚᱢᱚᱨ ᱡᱟᱹᱲᱤ ᱫᱟᱨᱟᱭ ᱛᱮ ᱡᱚᱞᱯᱟᱭᱜᱩᱲᱤ ᱡᱮᱞᱟ ᱨᱮ ᱦᱮᱱᱟᱜ ᱡᱩᱫᱟᱹ ᱡᱩᱫᱟᱹ ᱱᱟᱹᱭ ᱨᱮᱭᱟᱜ ᱵᱟᱱ ᱫᱟᱜ ᱵᱟᱲᱦᱟᱣ ᱟᱠᱟᱱᱟ᱾ ᱯᱟᱨᱚᱢᱮᱱ ᱧᱤᱫᱟᱹ ᱠᱷᱚᱱ ᱠᱳᱪᱵᱤᱦᱟᱨ ᱡᱮᱞᱟ ᱨᱮᱦᱚᱸ ᱡᱷᱚᱢᱚᱨ ᱡᱟᱹᱲᱤ ᱮᱦᱚᱵ ᱟᱠᱟᱱᱟ᱾ ᱥᱟᱥᱚᱱ ᱛᱟᱹᱨᱤ ᱦᱚᱸ ᱥᱚᱱᱛᱚᱨ ᱜᱮ ᱦᱮᱱᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱥᱚᱡᱷᱮ ᱫᱚᱝ ᱥᱮᱨᱮᱧ᱾ ᱥᱮᱨᱮᱧ ᱮᱫᱟ ᱠᱚ ᱨᱤᱱᱟ ᱢᱩᱨᱢᱩ ᱟᱨ ᱥᱟᱶᱛᱮᱱ ᱠᱚ᱾ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱠᱳᱵᱷᱤᱰ-19 ᱤᱫᱤ ᱠᱟᱛᱮ ᱥᱟᱶᱛᱟ ᱨᱮ ᱵᱮᱵᱟᱹᱲᱤᱡ ᱦᱩᱫᱤᱥ ᱟᱞᱚ ᱛᱟᱦᱮᱱ ᱢᱟ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱜᱟᱞᱢᱟᱨᱟᱣ ᱨᱮᱫᱚ ᱠᱤᱱ ᱥᱮᱞᱮᱫᱚᱜ ᱠᱟᱱᱟ ᱰᱟᱠᱛᱟᱨ ᱤᱢᱟᱱᱩᱭᱮᱞ ᱦᱟᱸᱥᱫᱟ ᱟᱨ ᱱᱟᱣᱢᱤ ᱥᱟᱱᱛᱤ ᱦᱮᱢᱵᱽᱨᱚᱢ᱾ ᱥᱟᱱᱛᱟᱞᱤ ᱟᱠᱷᱲᱟ ᱨᱮ ᱛᱮᱦᱮᱧ ᱟᱨᱦᱚᱸ ᱢᱤᱫ ᱫᱷᱟᱣ ᱛᱮ ᱠᱳᱵᱷᱤᱰ-19 ᱤᱫᱤ ᱠᱟᱛᱮ ᱵᱚᱱ ᱜᱟᱞᱢᱟᱨᱟᱜᱼᱟ᱾ ᱱᱚᱣᱟ ᱠᱳᱵᱷᱤᱰ-19 ᱫᱚ ᱟᱨᱦᱚᱸ ᱱᱤᱭᱟᱹ ᱠᱚ ᱫᱤᱱ ᱵᱟᱹᱲᱛᱤᱜ ᱠᱟᱱᱟ, ᱚᱱᱟ ᱨᱮᱭᱟᱜ ᱠᱮᱥᱮᱥ ᱛᱤᱱᱟᱹᱜ ᱦᱤᱡᱩᱜ ᱠᱟᱱᱟ, ᱨᱩᱜᱤ ᱠᱚᱠᱚ ᱵᱟᱹᱲᱛᱤ ᱪᱟᱞᱟᱜ ᱠᱟᱱᱟ᱾ ᱟᱨ ᱤᱱᱟᱹ ᱛᱟᱞᱟᱛᱮ ᱢᱤᱫ ᱵᱟᱨ ᱱᱚᱝᱠᱟᱱ ᱠᱟᱛᱷᱟ ᱠᱚᱦᱚᱸ ᱧᱮᱞ ᱩᱨᱩᱢᱚᱜ ᱠᱟᱱᱟ ᱥᱮ ᱵᱟᱰᱟᱭᱚᱜ ᱠᱟᱱᱟ, ᱟᱸᱡᱚᱢᱚᱜ ᱠᱟᱱᱟ, ᱚᱠᱟ ᱫᱚ ᱵᱚᱱ ᱢᱮᱱ ᱞᱮᱠᱷᱟᱡ ᱟᱵᱚᱣᱟᱜ ᱚᱠᱟ ᱥᱟᱶᱛᱟ ᱡᱤᱭᱚᱱ ᱠᱟᱱ, ᱚᱱᱟ ᱞᱟᱹᱜᱤᱫ ᱟᱹᱰᱤ ᱵᱮᱥ ᱥᱮ ᱵᱷᱟᱜᱮ ᱫᱚ ᱵᱟᱝ ᱵᱩᱡᱷᱟᱹᱜ ᱠᱟᱱᱟ᱾ ᱟᱹᱰᱤ ᱥᱮᱫᱟᱭ ᱨᱮ ᱛᱤᱱᱨᱮ ᱢᱟᱨᱟᱝ ᱨᱳᱜᱽ ᱞᱮᱠᱟᱱᱟᱜ ᱠᱚ ᱟᱵᱚ ᱛᱟᱞᱟᱨᱮ ᱦᱩᱭᱩᱜ ᱠᱟᱱ ᱛᱟᱦᱮᱱ ᱡᱚᱠᱷᱮᱡ ᱫᱚ ᱱᱚᱣᱟ ᱜᱮᱠᱚ ᱢᱮᱱᱮᱫ ᱛᱟᱦᱮᱱᱟ, ᱚᱱᱟ ᱫᱚ ᱠᱟᱹᱭ ᱠᱟᱱᱟ ᱥᱮ ᱪᱮᱫ, ᱤᱥᱚᱨ ᱥᱮᱫ ᱠᱷᱚᱱ ᱡᱟᱦᱟᱱ ᱥᱟᱹᱡᱟᱹᱭ ᱠᱟᱱᱟ, ᱚᱱᱠᱟ ᱞᱮᱠᱟ ᱦᱩᱫᱤᱥᱚᱜ ᱠᱟᱱ ᱛᱟᱦᱮᱱᱟ᱾ ᱟᱫᱚ ᱱᱤᱛ ᱱᱚᱣᱟ ᱠᱳᱵᱷᱤᱰ-19 ᱤᱫᱤ ᱠᱟᱛᱮ ᱦᱚᱸ ᱛᱷᱚᱲᱟ ᱟᱵᱚ ᱛᱟᱞᱟᱨᱮ ᱱᱚᱝᱠᱟᱱᱟᱜ ᱦᱩᱫᱤᱥ ᱠᱚᱦᱚᱸ ᱡᱟᱱᱟᱢᱚᱜ ᱠᱟᱱᱟ ᱡᱮ ᱡᱟᱦᱟᱸᱭ ᱡᱩᱫᱤ ᱠᱳᱵᱷᱤᱰ-19 ᱦᱩᱭ ᱟᱫᱮ ᱠᱷᱟᱱ, ᱠᱳᱨᱳᱱᱟ ᱵᱷᱟᱭᱨᱟᱥ ᱚᱱᱟ ᱟᱡᱟᱨ ᱚᱱᱟ ᱦᱩᱭᱮᱱ ᱠᱷᱟᱡ ᱫᱚ ᱚᱱᱟ ᱫᱚ ᱡᱟᱦᱟᱸ ᱞᱮᱠᱟᱱ ᱡᱟᱦᱟᱱᱟᱜ ᱟᱹᱰᱤ ᱢᱟᱨᱟᱝ ᱜᱷᱟᱹᱴ ᱠᱟᱱᱟ᱾ ᱟᱨ ᱚᱱᱟ ᱞᱮᱠᱟᱜᱮ ᱚᱠᱚᱭ ᱦᱩᱭ ᱠᱟᱣᱫᱮ ᱩᱱᱤ ᱦᱚᱸᱵᱚᱱ ᱵᱮᱸᱜᱮᱫ ᱟᱭ ᱠᱟᱱᱟ ᱥᱮᱵᱚᱱ ᱵᱩᱡᱷᱟᱹᱣ ᱮᱫᱮ ᱠᱟᱱᱟ᱾ ᱤᱱᱟᱹ ᱥᱟᱶ ᱥᱟᱶᱛᱮ ᱜᱷᱟᱨᱚᱸᱡᱽ ᱨᱮᱱ ᱦᱚᱲ ᱠᱚ ᱥᱚᱸᱜᱮ ᱛᱮᱦᱚᱸ ᱚᱱᱠᱟ ᱜᱮᱵᱚᱱ ᱵᱮᱣᱦᱟᱨᱮᱫ ᱠᱟᱱᱟ᱾ ᱮᱠᱫᱚᱢ ᱱᱚᱝᱠᱟ ᱵᱩᱡᱷᱟᱹᱜ ᱠᱟᱱᱟ ᱡᱮ ᱩᱱᱠᱩ ᱫᱚ ᱵᱚᱞᱮ ᱥᱟᱶᱛᱟ ᱠᱷᱚᱡ ᱥᱮ ᱥᱚᱢᱟᱡᱽ ᱠᱷᱚᱡ ᱫᱚ ᱮᱠᱫᱚᱢ ᱵᱟᱦᱨᱮ ᱜᱤᱰᱤ ᱠᱮᱠᱚ ᱞᱮᱠᱟ᱾ ᱟᱫᱚ ᱪᱮᱫ ᱠᱚ ᱤᱭᱟᱹᱛᱮ ᱱᱚᱝᱠᱟᱱᱟᱜ ᱫᱚ ᱦᱩᱭᱩᱜ ᱠᱟᱱᱟ, ᱪᱮᱫ ᱠᱚ ᱠᱟᱨᱚᱱ ᱠᱟᱱᱟ ᱱᱚᱣᱟ ᱞᱟᱹᱜᱤᱫ, ᱟᱨ ᱱᱚᱣᱟ ᱫᱚ ᱪᱮᱫᱟᱜ ᱟᱵᱚ ᱛᱟᱞᱟᱨᱮ ᱵᱟᱝ ᱦᱩᱭᱩᱜ ᱡᱟᱹᱨᱩᱲ? ᱴᱷᱤᱠ ᱜᱮᱭᱟ, ᱚᱱᱟ ᱢᱤᱫᱴᱮᱱ ᱟᱹᱰᱤ ᱵᱚᱛᱚᱨᱟᱱᱟᱜ ᱟᱡᱟᱨ ᱠᱟᱱᱟ, ᱚᱠᱟ ᱞᱟᱹᱜᱤᱫ ᱛᱮ ᱡᱟᱦᱟᱱ ᱵᱷᱮᱠᱥᱤᱱ ᱵᱟᱹᱱᱩᱜᱼᱟ, ᱨᱟᱱ ᱵᱟᱹᱱᱩᱜᱼᱟ᱾ ᱢᱮᱱᱠᱷᱟᱱ ᱮᱱ ᱨᱮᱦᱚᱸ ᱚᱱᱟ ᱤᱫᱤ ᱠᱟᱛᱮ ᱟᱵᱚ ᱛᱟᱞᱟᱨᱮ ᱵᱷᱮᱜᱟᱨᱚᱜ ᱥᱮ ᱵᱷᱮᱯᱮᱜᱮᱫᱚᱜ ᱞᱮᱠᱟᱱ ᱠᱟᱛᱷᱟ ᱠᱚᱫᱚ ᱵᱟᱝ ᱦᱩᱭᱩᱜ ᱡᱟᱹᱨᱩᱲ᱾ ᱱᱚᱣᱟ ᱠᱚ ᱢᱤᱫ ᱵᱟᱨ ᱠᱟᱛᱷᱟ, ᱟᱹᱰᱤ ᱞᱟᱹᱠᱛᱤ ᱠᱟᱛᱷᱟ, ᱡᱟᱹᱨᱩᱲ ᱠᱟᱛᱷᱟ, ᱡᱚᱥ ᱠᱟᱛᱷᱟ ᱠᱚ ᱞᱟᱹᱭ ᱟᱵᱚᱱ ᱞᱟᱹᱜᱤᱫ ᱟᱵᱚ ᱥᱟᱶᱛᱮ ᱛᱮᱦᱮᱧ ᱢᱮᱱᱟᱭᱟ ᱰᱚᱠᱴᱚᱨ ᱮᱢᱟᱱᱩᱭᱮᱞ ᱦᱟᱸᱥᱫᱟ᱾ ᱰᱚᱠᱴᱚᱨ, ᱟᱹᱰᱤ ᱜᱩᱱ ᱢᱟᱱᱟᱣ ᱡᱚᱦᱟᱨ ᱱᱚᱣᱟ ᱯᱨᱳᱜᱨᱟᱢ ᱨᱮ ᱞᱟᱹᱜᱤᱫ ᱥᱮ ᱱᱚᱣᱟ ᱥᱟᱛᱟᱢ ᱪᱮᱛᱟᱱ ᱛᱮ ᱜᱟᱞᱢᱟᱨᱟᱣ ᱞᱟᱹᱜᱤᱫ, ᱞᱟᱹᱭ ᱟᱵᱚᱱ ᱞᱟᱹᱜᱤᱫ ᱥᱚᱢᱚᱭᱮᱢ ᱮᱢ ᱟᱠᱟᱱᱟ᱾ ᱟᱹᱰᱤ ᱡᱚᱦᱟᱨ, ᱡᱚᱦᱟᱨ᱾ ᱡᱚᱦᱟᱨ᱾ ᱟᱫᱚ ᱠᱳᱵᱷᱤᱰ-19 ᱥᱴᱤᱜᱢᱟ ᱥᱮ ᱢᱤᱥᱤᱱᱯᱷᱚᱨᱢᱮᱥᱚᱱ ᱚᱱᱠᱟᱱ ᱞᱮᱠᱟᱱᱟᱜ ᱠᱟᱛᱷᱟ ᱠᱚ ᱱᱤᱛᱚᱜ ᱥᱟᱢᱟᱝ ᱦᱤᱡᱩᱜ ᱠᱟᱱᱟ, ᱵᱚᱱ ᱧᱮᱞ ᱫᱟᱨᱟᱢ ᱮᱫᱟ ᱥᱮᱵᱚᱱ ᱵᱩᱡᱷᱟᱹᱣ ᱟᱴᱠᱟᱨ ᱮᱫᱟ᱾ ᱟᱫᱚ ᱯᱟᱹᱦᱤᱞ ᱨᱮᱫᱚ ᱱᱚᱣᱟ ᱠᱚ ᱵᱟᱵᱚᱫ ᱛᱮ ᱞᱟᱹᱭ ᱢᱮ, ᱱᱚᱣᱟ ᱠᱚᱫᱚ ᱟᱵᱚ ᱛᱟᱞᱟᱨᱮ ᱪᱮᱫᱟᱜ ᱱᱚᱝᱠᱟᱱᱟᱜ ᱠᱚᱫᱚ ᱧᱮᱞᱚᱜᱚᱜ ᱠᱟᱱᱟ? ᱦᱮᱸ, ᱱᱚᱣᱟ ᱠᱳᱵᱷᱤᱰ-19 ᱚᱠᱟ ᱟᱡᱟᱨ ᱦᱩᱭ ᱠᱟᱱᱟ, ᱯᱟᱥᱱᱟᱣ ᱠᱟᱱᱟ, ᱯᱮᱱᱰᱮᱢᱤᱠ ᱚᱠᱟ ᱦᱩᱭ ᱠᱟᱱᱟ, ᱱᱚᱣᱟ ᱵᱟᱵᱚᱛ ᱨᱮᱫᱚ ᱱᱚᱣᱟ ᱞᱟᱦᱟ ᱨᱮᱦᱚᱸ ᱵᱟᱨ ᱯᱮ ᱫᱷᱟᱣ ᱵᱚᱱ ᱜᱟᱞᱢᱟᱨᱟᱣ ᱟᱠᱟᱫ ᱜᱮᱭᱟ᱾ ᱢᱮᱱᱠᱷᱟᱱ ᱱᱤᱛᱚᱜ ᱱᱚᱣᱟ ᱵᱚᱱ ᱧᱮᱞ ᱤᱫᱤᱭᱮᱫᱟ ᱡᱮ ᱵᱟᱹᱭ ᱵᱟᱹᱭᱛᱮ ᱟᱨᱦᱚᱸ ᱯᱷᱟᱭᱞᱟᱣ ᱪᱟᱞᱟᱜ ᱠᱟᱱᱟ ᱥᱮ ᱯᱟᱥᱱᱟᱣ ᱪᱟᱞᱟᱜ ᱠᱟᱱᱟ᱾ ᱦᱮᱸ, ᱟᱨ ᱫᱤᱥᱚᱢ ᱨᱮ, ᱫᱤᱥᱚᱢ ᱵᱟᱨᱦᱮ ᱫᱤᱥᱚᱢ ᱨᱮ, ᱡᱚᱛᱚ ᱡᱟᱭᱜᱟ ᱨᱮᱜᱮ ᱱᱚᱣᱟ ᱨᱮᱭᱟᱜ ᱢᱟᱛᱨᱟ ᱫᱚ ᱰᱷᱮᱨ ᱪᱟᱞᱟᱜ ᱠᱟᱱᱟ᱾ ᱥᱮ ᱦᱚᱲ ᱵᱚᱞᱮ ᱤᱱᱯᱷᱮᱠᱥᱚᱱ ᱚᱠᱟᱴᱟᱜ, ᱚᱱᱟ ᱫᱚ ᱩᱱᱟᱹᱜ ᱜᱮ ᱵᱟᱹᱲᱛᱤ ᱯᱟᱥᱱᱟᱣ ᱪᱟᱞᱟᱜ ᱠᱟᱱᱟ᱾ ᱟᱨ ᱱᱚᱣᱟ ᱤᱱᱯᱷᱮᱠᱥᱚᱱ ᱯᱟᱥᱱᱟᱣ ᱛᱩᱞᱩᱡ, ᱢᱮᱛᱟᱜ ᱢᱮ, ᱚᱠᱟ ᱤᱱᱯᱷᱮᱠᱥᱚᱱ ᱯᱟᱥᱱᱟᱜ ᱠᱟᱱᱟ, ᱱᱚᱣᱟ ᱯᱟᱥᱱᱟᱣ ᱵᱟᱹᱲᱛᱤ, ᱢᱟᱱᱮ ᱯᱟᱹᱪᱷᱞᱟᱹ ᱨᱮᱦᱚᱸ ᱟᱵᱚᱣᱟᱜ ᱚᱠᱟ ᱠᱚ ᱵᱚᱞᱮ ᱵᱮᱥᱚᱱᱛᱚᱨ ᱥᱮ ᱵᱮᱫᱷᱮᱭᱟᱱ ᱚᱱᱠᱟᱱᱟᱜ ᱢᱤᱫ ᱵᱟᱨ ᱦᱩᱭᱩᱜ ᱠᱟᱱᱟ᱾ ᱥᱮ ᱢᱤᱫ ᱵᱟᱨ ᱫᱚ ᱵᱟᱹᱧ ᱢᱮᱱᱟ, ᱵᱟᱹᱲᱛᱤ ᱠᱟᱭ ᱛᱮᱜᱮ ᱦᱩᱭᱩᱜ ᱠᱟᱱᱟ, ᱵᱤᱥᱮᱥ ᱠᱟᱭᱛᱮ ᱟᱵᱚ ᱱᱚᱣᱟ ᱤᱱᱰᱤᱭᱟ ᱨᱮ᱾ ᱪᱮᱫᱟᱜ ᱡᱮ ᱱᱚᱰᱮ ᱫᱚ ᱥᱚᱨᱠᱟᱨ ᱟᱭᱢᱟ ᱞᱮᱠᱟᱱᱟᱜ ᱯᱚᱱᱛᱷᱟ ᱜᱮ ᱟᱯᱱᱟᱨ ᱮᱫᱟ ᱟᱵᱚ ᱥᱚᱱᱛᱚᱨ ᱵᱚᱱ ᱞᱟᱹᱜᱤᱫ, ᱟᱵᱚ ᱚᱱᱟ ᱠᱷᱚᱡ ᱪᱤᱠᱟᱛᱮ ᱥᱟᱦᱟᱲ ᱵᱚᱱ ᱛᱟᱦᱮᱸ ᱫᱟᱲᱮᱭᱟᱜᱼᱟ, ᱚᱱᱟ ᱠᱚ ᱵᱟᱵᱚᱛ ᱨᱮ ᱟᱭᱢᱟ ᱞᱮᱠᱟᱱ ᱯᱞᱮᱱ ᱯᱨᱳᱜᱨᱟᱢ ᱜᱮ ᱵᱮᱱᱟᱣ ᱮᱫᱟ ᱟᱨ ᱚᱱᱟ ᱟᱵᱚ ᱯᱟᱵᱽᱞᱤᱠ ᱴᱷᱮᱱ ᱮ ᱥᱚᱫᱚᱨ ᱮᱫᱟ᱾ ᱢᱮᱱᱠᱷᱟᱱ ᱡᱟᱦᱟᱸ ᱵᱟᱝ ᱡᱟᱦᱟᱸ ᱨᱮ ᱟᱵᱚ ᱛᱤᱱᱟᱹᱜ ᱥᱤᱴᱤᱡᱮᱱ ᱢᱮᱱᱟᱜ ᱵᱚᱱᱟ ᱥᱮ ᱛᱤᱱᱟᱹᱜ ᱯᱟᱵᱽᱞᱤᱠ ᱢᱮᱱᱟᱜ ᱵᱚᱱᱟ, ᱵᱟᱹᱲᱛᱤ ᱠᱟᱭ ᱦᱚᱲ ᱜᱮ ᱵᱚᱞᱮ ᱚᱱᱟ ᱢᱟᱱᱟᱣ ᱵᱟᱛᱟᱣ ᱥᱮ ᱚᱱᱟ ᱯᱷᱚᱞᱳ ᱫᱚ ᱡᱟᱦᱟᱸ ᱵᱟᱝ ᱡᱟᱦᱟᱸ ᱨᱮ ᱟᱵᱚ ᱴᱷᱮᱡ ᱛᱷᱚᱲᱟ ᱜᱷᱟᱹᱴᱛᱤ ᱦᱩᱭᱩᱜ ᱠᱟᱱᱟ᱾ ᱢᱮᱛᱟᱜ ᱢᱮ ᱵᱟᱵᱚᱱ ᱢᱟᱱᱟᱣ ᱮᱫᱟ᱾ ᱦᱮᱸ, ᱡᱮᱢᱚᱱ ᱞᱮᱠᱟ ᱡᱮ ᱥᱚᱨᱠᱟᱨᱮ ᱢᱮᱱᱫᱟ ᱡᱮ ᱢᱟᱥᱠ ᱵᱮᱜᱚᱨ ᱦᱚᱨᱚᱜ ᱛᱮᱫᱚ ᱟᱞᱚᱯᱮ ᱩᱰᱩᱠᱚᱜᱼᱟ᱾ ᱮᱱᱛᱮ ᱱᱚᱣᱟ ᱨᱮᱭᱟᱜ ᱚᱠᱟ ᱴᱨᱟᱱᱥᱢᱤᱥᱚᱱ ᱠᱟᱱᱟ, ᱚᱠᱟ ᱯᱟᱥᱱᱟᱣ ᱨᱮᱭᱟᱜ ᱚᱠᱟ ᱫᱷᱟᱸᱪ ᱠᱟᱱᱟ, ᱚᱱᱟ ᱫᱚ ᱱᱚᱜᱼᱚᱭ ᱠᱷᱩᱜ ᱢᱟᱸᱫᱟ ᱟᱹᱪᱷᱤᱢ, ᱱᱚᱜᱼᱚᱭ ᱱᱚᱣᱟ ᱠᱚᱨᱮ ᱠᱷᱚᱱ ᱜᱮ ᱚᱱᱟ ᱫᱚ ᱯᱟᱥᱱᱟᱜᱼᱟ᱾ ᱟᱫᱚ ᱚᱱᱟᱛᱮ ᱢᱟᱥᱠ ᱦᱚᱨᱚᱜ ᱫᱚᱭ ᱢᱮᱛᱟᱵᱚᱱ ᱠᱟᱱᱟ, ᱢᱮᱱᱠᱷᱟᱱ ᱡᱟᱦᱟᱸ ᱵᱟᱝ ᱡᱟᱦᱟᱸ ᱡᱟᱭᱜᱟ ᱨᱮ ᱟᱵᱚ ᱚᱱᱟ ᱵᱟᱵᱚᱱ ᱢᱟᱱᱟᱣ ᱵᱟᱛᱟᱣ ᱮᱫᱟ᱾ ᱦᱮᱸ, ᱟᱫᱚ ᱱᱚᱣᱟ ᱢᱤᱫᱴᱮᱱ ᱟᱹᱰᱤ ᱢᱟᱨᱟᱝ ᱟᱵᱚᱣᱟᱜ ᱢᱤᱫᱴᱮᱱ ᱜᱷᱟᱹᱴᱛᱤ ᱠᱟᱱᱟ᱾ ᱦᱮᱸ, ᱥᱮ ᱱᱚᱣᱟ ᱢᱤᱫᱴᱮᱱ ᱵᱷᱩᱞᱟᱜ ᱥᱟᱶᱛᱮ ᱛᱤ ᱥᱟᱵᱩᱱᱚᱜ ᱮ ᱢᱮᱛᱟᱵᱚᱱ ᱠᱟᱱᱟ, ᱥᱮ ᱥᱮᱱᱤᱴᱟᱭᱡᱟᱨ ᱞᱟᱜᱟᱣ ᱮ ᱢᱮᱛᱟᱵᱚᱱ ᱠᱟᱱᱟ, ᱥᱟᱯᱷᱟ ᱥᱟᱹᱯᱷᱤ ᱛᱟᱦᱮᱱ ᱮ ᱢᱮᱛᱟᱵᱚᱱ ᱠᱟᱱᱟ᱾ ᱦᱮᱸ, ᱢᱮᱱᱠᱷᱟᱱ ᱚᱱᱟ ᱠᱚᱦᱚᱸ ᱵᱚᱞᱮ ᱡᱟᱦᱟᱸ ᱵᱟᱝ ᱡᱟᱦᱟᱸ ᱨᱮ ᱟᱵᱚ ᱵᱚᱱ ᱢᱤᱥᱴᱮᱠ ᱮᱫᱟ, ᱢᱮᱛᱟᱜ ᱢᱮ ᱚᱱᱟ ᱵᱟᱵᱚᱱ ᱢᱟᱱᱟᱣ ᱮᱫᱟ, ᱦᱮᱸ᱾ ᱥᱮ ᱵᱟᱵᱚᱱ ᱵᱟᱛᱟᱣ ᱮᱫᱟ᱾ ᱟᱫᱚ ᱱᱚᱣᱟ ᱞᱮᱠᱟᱨᱮ ᱡᱮᱢᱚᱱ ᱠᱟᱱᱟ ᱯᱷᱟᱨᱟᱠ, ᱛᱷᱚᱲᱟ ᱜᱟᱱ ᱰᱤᱥᱴᱮᱱᱥ ᱢᱮᱱᱴᱮᱱ᱾ ᱦᱮᱸ, ᱱᱚᱜᱼᱚᱭ ᱱᱚᱣᱟ ᱰᱤᱥᱴᱮᱱᱥ ᱢᱮᱱᱴᱮᱱ, ᱦᱮᱸ, ᱛᱷᱚᱲᱟ ᱯᱷᱟᱨᱟᱠ ᱯᱷᱟᱨᱟᱠ ᱛᱟᱦᱮᱱ, ᱱᱚᱣᱟ ᱠᱚᱦᱚᱸ ᱵᱟᱵᱚᱱ ᱢᱟᱱᱟᱣ ᱵᱟᱛᱟᱣ ᱮᱫᱟ᱾ ᱟᱫᱚ ᱱᱚᱣᱟ ᱞᱮᱠᱟᱨᱮ ᱵᱟᱹᱭ ᱵᱟᱹᱭ ᱛᱮ ᱱᱚᱣᱟ ᱨᱳᱜᱽ ᱥᱮ ᱱᱚᱣᱟ ᱟᱡᱟᱨ ᱫᱚ ᱟᱨᱦᱚᱸ ᱟᱵᱚ ᱛᱟᱞᱟᱨᱮ, ᱟᱵᱚ ᱥᱚᱢᱟᱡᱽ ᱛᱟᱞᱟᱨᱮ ᱯᱟᱥᱱᱟᱣ ᱪᱟᱞᱟᱜ ᱠᱟᱱᱟ᱾ ᱟᱨ ᱚᱱᱟ ᱠᱚ ᱠᱷᱟᱹᱛᱤᱨ ᱛᱮ ᱢᱤᱫᱴᱮᱡ ᱢᱮᱱᱟᱜᱼᱟ, ᱢᱟᱱᱮ ᱟᱵᱚ ᱫᱚᱵᱚᱱ SMS ᱛᱚ, SMS ᱟᱵᱚᱱ, ᱢᱮᱱᱠᱷᱟᱱ SMS ᱨᱮᱭᱟᱜ ᱱᱚᱰᱮ ᱫᱚ ᱟᱞᱮ ᱦᱚᱸ ᱞᱮ ᱞᱟᱹᱭ ᱵᱟᱲᱟ ᱟᱠᱚ ᱠᱟᱱᱟ ᱦᱚᱥᱯᱤᱴᱟᱞ ᱠᱚᱨᱮ, ᱥᱮ ᱞᱮ ᱜᱟᱞᱢᱟᱨᱟᱣ, SMS ᱫᱚ ᱯᱮᱭᱟᱴᱟ, ᱢᱟᱱᱮ SMS ᱫᱚ ᱱᱚᱣᱟ ᱥᱳᱥᱟᱞ ᱰᱤᱥᱴᱮᱱᱥᱤᱝ ᱢᱤᱫᱴᱮᱡ S ᱫᱚ᱾ ᱢᱮᱛᱟᱜ ᱢᱮ ᱟᱵᱚ ᱯᱷᱟᱨᱟᱠ ᱯᱷᱟᱨᱟᱠ ᱵᱚᱱ ᱛᱟᱦᱮᱱᱟ, ᱛᱤᱱᱟᱹᱜ ᱦᱩᱭ ᱫᱟᱲᱮᱭᱟᱜᱼᱟ, ᱦᱮᱸ, ᱯᱷᱟᱨᱟᱠ ᱵᱚᱱ, ᱚᱱᱟ ᱵᱚᱞᱮ ᱵᱚᱱ ᱢᱮᱱᱴᱮᱱᱟ ᱛᱟᱦᱮᱱᱟ᱾ ᱟᱨ ᱢᱟᱥᱠ M ᱫᱚ ᱢᱤᱫᱴᱮᱱ ᱢᱟᱥᱠ ᱵᱚᱱ ᱵᱮᱣᱦᱟᱨᱟ, ᱢᱟᱥᱠ ᱵᱮᱜᱚᱨ ᱛᱮᱫᱚ ᱡᱮᱢᱚᱱ ᱟᱞᱚᱵᱚᱱ ᱫᱟᱬᱟ ᱵᱟᱲᱟᱭ, ᱥᱮ ᱯᱟᱵᱽᱞᱤᱠ ᱯᱞᱮᱥ ᱨᱮ ᱡᱮᱢᱚᱱ ᱟᱞᱚᱵᱚᱱ ᱪᱟᱞᱟᱜ, ᱦᱚᱲ ᱡᱟᱦᱟᱱᱟᱜ ᱥᱚᱵᱷᱟ ᱥᱮ ᱚᱱᱠᱟᱱᱟᱜ ᱤᱭᱟᱹ ᱠᱚᱨᱮ, ᱡᱟᱨᱣᱟᱜ ᱠᱚᱨᱮ᱾ ᱟᱨ ᱢᱤᱫᱴᱮᱡ ᱫᱚ ᱚᱱᱟ ᱥᱮᱱᱤᱴᱟᱭᱡᱮᱥᱚᱱ, ᱛᱤ ᱡᱮᱢᱚᱱ ᱵᱚᱱ ᱥᱮᱱᱤᱴᱟᱭᱤᱡᱽ ᱛᱟᱵᱚᱱ, ᱚᱱᱠᱟᱱᱟᱜ ᱥᱮᱱᱤᱴᱟᱭᱡᱟᱨ ᱵᱟᱝ ᱛᱟᱦᱮᱱ ᱨᱮᱦᱚᱸ ᱥᱟᱵᱚᱱ ᱛᱮᱵᱚᱱ ᱟᱹᱨᱩᱵᱚᱜᱼᱟ, ᱦᱮᱸ, ᱥᱮ ᱥᱟᱯᱷᱟ ᱥᱟᱹᱯᱷᱤ ᱵᱚᱱ ᱛᱟᱦᱮᱱᱟ᱾ ᱢᱮᱱᱠᱷᱟᱱ ᱱᱚᱣᱟ ᱯᱮᱭᱟ ᱡᱟᱭᱜᱟ ᱨᱮ ᱡᱟᱦᱟᱸ ᱵᱟᱝ ᱡᱟᱦᱟᱸ ᱨᱮ ᱢᱤᱫᱴᱮᱱ ᱟᱵᱚᱣᱟᱜ ᱵᱷᱩᱞ ᱟᱨ ᱜᱷᱟᱹᱴᱛᱤ ᱦᱩᱭᱩᱜ ᱠᱟᱱᱟ᱾ ᱟᱨ ᱱᱚᱣᱟ ᱠᱟᱱ ᱜᱮ ᱟᱹᱰᱤ ᱢᱟᱨᱟᱝ ᱠᱟᱨᱚᱱ, ᱚᱠᱟᱴᱟᱜ ᱫᱚ ᱛᱤᱦᱤᱧ ᱱᱚᱣᱟ ᱟᱵᱚ ᱫᱤᱥᱚᱢ ᱨᱮ ᱥᱟᱶᱛᱮ ᱵᱟᱦᱨᱮ ᱫᱤᱥᱚᱢ ᱨᱮᱦᱚᱸ ᱟᱹᱰᱤ ᱵᱮᱯᱚᱠ ᱟᱠᱟᱨ ᱛᱮ, ᱢᱟᱱᱮ ᱢᱮᱛᱟᱜ ᱢᱮ ᱟᱹᱰᱤ ᱢᱟᱨᱟᱝ ᱛᱮ ᱱᱚᱣᱟ ᱫᱚ ᱯᱷᱟᱭᱞᱟᱜ ᱠᱟᱱᱟ᱾ ᱟᱨ ᱢᱤᱫᱴᱮᱱ ᱵᱚᱛᱚᱨᱟᱱᱟᱜ ᱟᱵᱚ ᱥᱟᱢᱟᱝ ᱨᱮ ᱢᱤᱫᱴᱮᱱ ᱚᱵᱚᱥᱛᱷᱟ ᱥᱮ ᱯᱚᱨᱤᱥᱛᱷᱤᱛᱤ ᱵᱮᱱᱟᱜ ᱠᱟᱱᱟ᱾ ᱵᱮᱱᱟᱜ ᱠᱟᱱᱟ, ᱦᱮᱸ᱾ ᱦᱮᱸ, ᱱᱚᱜᱼᱚᱭ ᱱᱚᱝᱠᱟᱱᱟᱜ ᱠᱟᱱᱟ᱾ ᱟᱫᱚ ᱱᱚᱣᱟ ᱥᱚᱸᱜᱮ ᱥᱚᱸᱜᱮ ᱛᱮ ᱱᱚᱣᱟ ᱦᱚᱸ ᱱᱤᱛᱚᱜ ᱫᱚ ᱧᱮᱞᱚᱜᱚᱜ ᱠᱟᱱᱟ ᱡᱮ ᱡᱟᱦᱟᱸᱭ ᱡᱩᱫᱤ ᱠᱳᱵᱷᱤᱰ-19 ᱵᱚᱞᱮ ᱚᱱᱟᱨᱮ ᱯᱚᱡᱤᱴᱤᱵᱷ ᱮ ᱧᱟᱢ ᱮᱱ ᱠᱷᱟᱱ, ᱩᱱᱤ ᱥᱟᱶᱛᱮ ᱵᱚᱞᱮ ᱦᱚᱲ ᱠᱚᱣᱟᱜ ᱵᱮᱣᱦᱟᱨ ᱫᱚ ᱮᱠᱟᱞ ᱛᱮᱜᱮ ᱵᱚᱫᱚᱞᱚᱜ ᱠᱟᱱᱟ᱾ ᱤᱱᱤ ᱦᱚᱲ ᱥᱚᱸᱜᱮ ᱜᱮ ᱤᱱᱟᱹ ᱞᱟᱦᱟ ᱫᱚ ᱟᱹᱰᱤ ᱵᱮᱥᱮ ᱨᱚᱲ ᱞᱟᱸᱫᱟᱭᱟᱭ ᱥᱮ ᱡᱟᱦᱟᱸ ᱞᱮᱠᱟᱱᱟᱜ ᱜᱮ ᱢᱚᱡᱽ ᱵᱮᱵᱚᱦᱟᱨ ᱛᱟᱦᱮᱱᱟ᱾ ᱢᱮᱱᱠᱷᱟᱱ ᱱᱚᱣᱟ ᱵᱟᱰᱟᱭ ᱞᱮᱱ ᱠᱷᱟᱡ ᱜᱮ ᱡᱮ ᱱᱩᱭ ᱫᱚᱭ ᱯᱚᱡᱤᱴᱤᱵᱷ ᱮᱱᱟ, ᱟᱫᱚ ᱛᱚᱵᱮ ᱩᱱᱤ ᱥᱚᱸᱜᱮ ᱫᱚ ᱮᱠᱫᱚᱢ ᱩᱱᱤ ᱫᱚ ᱵᱚᱞᱮ ᱪᱮᱫ ᱠᱚ ᱢᱮᱱᱟ, ᱵᱚᱞᱮ ᱵᱤᱴᱞᱟᱹᱦᱟ ᱞᱮᱠᱟ ᱚᱱᱮ ᱚᱱᱠᱟ ᱵᱮᱣᱦᱟᱨᱮ ᱧᱟᱢ ᱮᱫᱟ᱾ ᱟᱫᱚ ᱱᱚᱣᱟ ᱠᱚ ᱵᱮᱣᱦᱟᱨ ᱫᱚ ᱮᱱᱛᱮᱫ ᱛᱤᱱᱟᱹᱜ ᱦᱟᱹᱵᱤᱡ ᱦᱩᱭᱩᱜ? ᱦᱮᱸ, ᱱᱚᱣᱟ ᱫᱚ ᱟᱹᱰᱤ ᱢᱤᱫᱴᱮᱱ ᱵᱚᱛᱚᱨ ᱨᱮᱱᱟᱜ ᱠᱟᱛᱷᱟ ᱠᱟᱱ ᱜᱮᱭᱟ᱾ ᱦᱮᱸ᱾ ᱱᱚᱣᱟ ᱯᱟᱥᱱᱟᱣ, ᱚᱠᱟ ᱯᱟᱥᱱᱟᱜ ᱠᱟᱱᱟ, ᱥᱮ ᱢᱤᱫ ᱦᱚᱲ ᱢᱟᱱᱞᱮ ᱧᱟᱢ ᱟᱠᱟᱫᱮᱭᱟ, ᱦᱮᱸ, ᱥᱮ ᱩᱱᱤ ᱵᱷᱟᱭᱨᱟᱥ ᱛᱮᱭ ᱟᱴᱟᱠ ᱟᱠᱟᱱᱟ, ᱵᱷᱟᱭᱨᱟᱥ ᱚᱱᱟ ᱨᱳᱜᱽ ᱩᱱᱤ ᱨᱮ ᱵᱚᱞᱚ ᱟᱠᱟᱱᱟ, ᱦᱮᱸ, ᱛᱚᱵᱮ ᱠᱷᱟᱡ ᱫᱚ ᱚᱱᱟ ᱫᱚ ᱛᱤᱥ ᱦᱚᱸ ᱩᱱᱤᱭᱟᱜ ᱵᱷᱩᱞ ᱫᱚ ᱵᱟᱝ ᱠᱟᱱᱟ᱾ ᱦᱮᱸ, ᱟᱭᱟᱜ ᱵᱷᱩᱞ ᱥᱮ ᱟᱭᱟᱜ ᱫᱳᱥ ᱫᱚ ᱡᱮᱢᱚᱱ ᱟᱞᱚᱵᱚᱱ ᱞᱮᱠᱷᱟᱭ᱾ ᱟᱨ ᱚᱱᱟ ᱞᱮᱠᱟᱛᱮ ᱩᱱᱤ ᱫᱚ ᱚᱱᱠᱟ ᱫᱚ ᱡᱮᱢᱚᱱ ᱟᱞᱚ ᱩᱱᱤ ᱥᱚᱸᱜᱮ ᱫᱚᱵᱚᱱ ᱵᱮᱣᱦᱟᱨ᱾ ᱮᱱᱛᱮᱫ, ᱱᱚᱣᱟ ᱛᱮᱫᱚ ᱢᱤᱫᱴᱮᱡ ᱦᱩᱭᱩᱜ ᱠᱟᱱᱟ, ᱟᱫᱚᱢ ᱵᱚᱱ ᱧᱮᱞᱟ ᱡᱮ ᱟᱫᱚᱢ ᱟᱫᱚᱢ ᱡᱟᱭᱜᱟ ᱨᱮ ᱚᱠᱚᱭ ᱧᱟᱢ ᱟᱠᱟᱫ ᱠᱚᱣᱟ, ᱩᱱᱠᱩ ᱫᱚ ᱦᱟᱱᱮ ᱟᱹᱰᱤ ᱯᱷᱟᱨᱟᱠ ᱨᱮ, ᱥᱮ ᱟᱹᱛᱩ ᱵᱟᱠᱚ ᱵᱚᱞᱚ ᱦᱚᱪᱚ ᱟᱠᱚ ᱠᱟᱱᱟ, ᱥᱮ ᱚᱲᱟᱜ ᱵᱟᱠᱚ ᱵᱚᱞᱚ ᱦᱚᱪᱚ ᱟᱠᱚ ᱠᱟᱱᱟ᱾ ᱥᱩᱨᱮᱢ ᱛᱟᱦᱮᱱ ᱨᱮ ᱥᱮ ᱜᱟᱛᱮ᱾ ᱦᱮᱸ, ᱱᱚᱣᱟ ᱫᱚ ᱡᱩᱫᱤ ᱟᱵᱚ ᱴᱷᱤᱠ ᱴᱷᱟᱠ ᱴᱨᱤᱴᱢᱮᱱᱴ ᱨᱮᱵᱚᱱ ᱛᱟᱦᱮᱱᱟ, ᱥᱮ ᱴᱷᱤᱠ ᱴᱷᱟᱠ ᱚᱠᱟ ᱠᱚ ᱯᱚᱱᱛᱷᱟ ᱟᱯᱱᱟᱨ ᱠᱚ ᱢᱮᱛᱟ ᱵᱚᱱ ᱠᱟᱱᱟ, ᱦᱮᱸ, ᱮᱠᱥᱯᱟᱨᱴ ᱠᱚ, ᱥᱚᱨᱠᱟᱨ ᱚᱠᱟᱴᱟᱜ ᱯᱚᱱᱛᱷᱟᱭ ᱢᱮ, ᱚᱱᱟ ᱠᱚᱵᱚᱱ ᱟᱯᱱᱟᱨ ᱞᱮᱠᱷᱟᱡ ᱱᱚᱣᱟ ᱫᱚ ᱟᱹᱰᱤ ᱵᱚᱛᱚᱨᱟᱱᱟᱜ ᱫᱚ ᱵᱟᱝ ᱠᱟᱱᱟ᱾ ᱢᱟᱱᱮ ᱟᱯᱱᱟᱨ ᱛᱮ ᱚᱱᱟ ᱫᱚ ᱵᱩᱜᱤ ᱨᱩᱣᱟᱹᱲ ᱦᱩᱭᱩᱜ ᱜᱮᱭᱟ᱾ ᱦᱮᱸ, ᱟᱨ ᱠᱚ ᱵᱩᱜᱤᱜ ᱠᱟᱱ ᱜᱮᱭᱟ, ᱵᱩᱜᱤᱜ ᱠᱟᱱ ᱜᱮᱭᱟ ᱠᱚ᱾ ᱡᱟᱹᱥᱛᱤ ᱜᱮᱠᱚ ᱡᱟᱹᱥᱛᱤ ᱠᱚ ᱵᱩᱜᱤᱜ ᱠᱟᱱᱟ, ᱡᱟᱹᱥᱛᱤ ᱚᱱᱟ ᱵᱩᱜᱤ ᱨᱮᱭᱟᱜ ᱯᱟᱨᱥᱮᱱᱴᱮᱡᱽ ᱦᱚᱸ ᱟᱹᱰᱤ ᱰᱷᱮᱨᱟ᱾ ᱦᱮᱸ, ᱵᱩᱜᱤᱜ ᱜᱮᱭᱟ ᱠᱚ᱾ ᱟᱨ ᱚᱠᱚᱭ ᱠᱚ ᱚᱱᱠᱟᱱᱟᱜ ᱢᱩᱥᱠᱤᱞᱟᱜ ᱨᱮᱠᱚ ᱯᱟᱲᱟᱜ ᱠᱟᱱᱟ ᱡᱟᱹᱥᱛᱤ, 1 ᱴᱩ 2% ᱦᱚᱲ᱾ ᱦᱮᱸ, ᱟᱫᱚ ᱚᱱᱟ ᱞᱟᱹᱜᱤᱫ ᱫᱚ ᱚᱱᱮ ᱥᱚᱱᱛᱚᱨ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱤᱧ ᱡᱩᱫᱤ ᱵᱟᱹᱧ ᱥᱚᱱᱛᱚᱨᱚᱜ ᱠᱷᱟᱡ ᱵᱟᱰᱟᱭ ᱛᱩᱞᱩᱡ, ᱛᱟᱦᱞᱮ ᱫᱚ ᱢᱩᱥᱠᱤᱞ ᱫᱚ ᱤᱧ ᱛᱮᱜᱤᱧ ᱦᱚᱦᱚ ᱡᱚᱱᱟᱜ ᱠᱟᱱᱟ᱾ ᱦᱮᱸ, ᱚᱱᱟ ᱱᱟᱠᱷᱟ ᱵᱚᱱ ᱦᱩᱫᱤᱥ ᱞᱮᱠᱷᱟᱡ᱾ ᱢᱮᱱᱠᱷᱟᱱ ᱢᱤᱫ ᱦᱚᱲ ᱧᱟᱢ ᱠᱮᱫᱮᱭᱟ, ᱟᱨ ᱧᱟᱢ ᱠᱟᱛᱮᱫ, ᱵᱟᱰᱟᱭ ᱠᱟᱛᱮᱫ ᱩᱱᱤᱭᱟᱜ ᱨᱤᱯᱳᱨᱴ ᱯᱟᱥᱱᱟᱣ ᱮᱱ ᱠᱷᱟᱡ, ᱟᱫᱚ ᱩᱱᱤ ᱫᱚ ᱮᱴᱟᱜ ᱱᱚᱡᱚᱨ ᱛᱮᱵᱚᱱ ᱧᱮᱞᱮᱭᱟ᱾ ᱚᱱᱟ ᱫᱚ ᱵᱟᱝ, ᱦᱮᱸ, ᱦᱮᱸ, ᱚᱱᱟ ᱜᱷᱟᱨᱚᱸᱡᱽ ᱨᱮ᱾ ᱮᱠᱫᱚᱢ, ᱮᱠᱫᱚᱢ᱾ ᱟᱨ ᱱᱤᱛᱚᱜ ᱢᱟ ᱧᱮᱞᱚᱜ ᱠᱟᱱᱟ, ᱟᱵᱚ ᱫᱚ ᱥᱟᱱᱛᱟᱲ ᱦᱚᱲ ᱠᱟᱱᱟ ᱵᱚᱱ, ᱨᱮᱸᱜᱮᱡ ᱚᱨᱮᱡ ᱦᱚᱲ ᱜᱮ ᱡᱟᱹᱥᱛᱤ ᱢᱮᱱᱟᱜ ᱵᱚᱱᱟ ᱢᱮᱠᱥᱤᱢᱟᱢ᱾ ᱦᱟᱱᱟ ᱫᱤᱥᱚᱢ, ᱦᱟᱱᱟ ᱨᱟᱡᱽᱡᱚ, ᱱᱚᱣᱟ ᱨᱟᱡᱽᱡᱚ, ᱦᱟᱸᱰᱮ ᱱᱚᱰᱮ ᱪᱟᱞᱟᱣ ᱠᱟᱛᱮ ᱱᱟᱞᱦᱟ ᱛᱩᱢᱟᱹᱞ, ᱦᱮᱸ, ᱠᱷᱟᱹᱴᱩᱣᱟᱹ ᱟᱹᱥᱩᱞᱚᱜ ᱦᱚᱲ ᱜᱮ ᱡᱟᱹᱥᱛᱤ ᱢᱮᱱᱟᱜ ᱵᱚᱱᱟ᱾ ᱟᱨ ᱱᱚᱝᱠᱟ ᱚᱵᱚᱥᱛᱷᱟ ᱨᱮ ᱱᱚᱝᱠᱟ ᱧᱮᱞᱚᱜ ᱠᱟᱱᱟ, ᱠᱷᱚᱵᱚᱨ ᱠᱚᱨᱮ ᱦᱚᱸ ᱵᱚᱱ ᱧᱮᱞᱮᱫ ᱜᱮᱭᱟ ᱡᱮ ᱵᱟᱦᱨᱮ ᱠᱷᱚᱡ ᱦᱚᱲ ᱠᱚ ᱦᱤᱡᱩᱜ ᱠᱟᱱᱟ ᱟᱯᱟᱱ ᱟᱹᱯᱤᱱ ᱡᱟᱭᱜᱟ ᱨᱮ, ᱢᱮᱱᱠᱷᱟᱱ ᱵᱟᱠᱚ ᱵᱚᱞᱚ ᱦᱚᱪᱚ ᱟᱠᱚ ᱠᱟᱱᱟ ᱚᱠᱟ ᱫᱚ, ᱥᱮ ᱩᱱᱠᱩ ᱥᱚᱸᱜᱮ ᱢᱤᱫᱴᱮᱡ ᱟᱹᱰᱤ ᱵᱟᱹᱲᱤᱡ ᱵᱮᱣᱦᱟᱨ ᱦᱩᱭᱩᱜ ᱠᱟᱱᱟ᱾ ᱟᱫᱚ ᱱᱚᱣᱟ ᱫᱚ ᱮᱠᱟᱞ ᱜᱮ ᱦᱤᱡᱩᱜ ᱫᱚ ᱞᱟᱹᱠᱛᱤ ᱫᱚ ᱵᱟᱝ ᱠᱟᱱᱟ᱾ ᱦᱮᱸ, ᱠᱣᱟᱨᱮᱱᱴᱟᱭᱤᱱ ᱨᱮᱭᱟᱜ ᱢᱤᱫᱴᱮᱱ ᱥᱚᱢᱚᱭ ᱦᱩᱭᱩᱜ ᱠᱟᱱᱟ, ᱚᱠᱛᱚ ᱵᱚᱞᱮ, ᱠᱣᱟᱨᱮᱱᱴᱟᱭᱤᱱ ᱢᱮᱱᱟ ᱠᱚ 14 ᱫᱤᱱ ᱨᱮᱭᱟᱜ ᱠᱣᱟᱨᱮᱱᱴᱟᱭᱤᱱ ᱦᱩᱭᱩᱜᱼᱟ᱾ ᱟᱫᱚ ᱠᱣᱟᱨᱮᱱᱴᱟᱭᱤᱱ ᱨᱮ ᱡᱩᱫᱤ ᱟᱨᱦᱚᱸᱭ ᱵᱮᱥ ᱨᱩᱣᱟᱹᱲ ᱮᱱᱟ, ᱱᱮᱜᱮᱴᱤᱵᱷ ᱦᱮᱡ ᱮᱱ ᱛᱟᱭᱟ, ᱤᱱᱟᱹ ᱛᱟᱭᱚᱢ ᱦᱚᱸ ᱩᱥᱟᱹᱨᱟ ᱵᱚᱞᱮ ᱦᱚᱲ ᱠᱚ ᱛᱟᱞᱟᱨᱮ ᱚᱠᱟ ᱯᱟᱹᱦᱤᱞ ᱞᱮᱠᱟᱱ ᱵᱮᱣᱦᱟᱨ ᱩᱱᱤ ᱥᱚᱸᱜᱮ ᱦᱩᱭᱩᱜ, ᱚᱱᱟ ᱫᱚ ᱵᱟᱝᱜᱮ ᱵᱟᱝ ᱧᱮᱞᱚᱜᱚᱜ ᱠᱟᱱᱟ ᱡᱟᱹᱥᱛᱤ ᱡᱟᱭᱜᱟ ᱨᱮ᱾ ᱮᱱ ᱠᱟᱛᱷᱟᱭ ᱩᱱᱤ ᱫᱚ ᱵᱚᱞᱮ ᱪᱮᱫ ᱪᱚ ᱟᱹᱰᱤ ᱢᱟᱨᱟᱝ ᱮ ᱜᱷᱟᱹᱴ ᱠᱟᱜ ᱞᱮᱠᱟ᱾ ᱵᱚᱞᱮ ᱠᱳᱨᱳᱱᱟ ᱧᱟᱢ ᱞᱮᱫᱮᱭᱟ, ᱚᱱᱟ ᱠᱷᱚᱱ ᱵᱮᱥ ᱨᱩᱣᱟᱹᱲ ᱮᱱᱟ, ᱤᱱᱟᱹ ᱛᱟᱭᱚᱢ ᱦᱚᱸ ᱵᱚᱞᱮ ᱩᱱᱤ ᱫᱚ ᱮᱴᱟᱜ ᱱᱚᱡᱚᱨ ᱛᱮ ᱧᱮᱞᱮ ᱨᱮᱭᱟᱜ ᱠᱟᱛᱷᱟ᱾ ᱱᱚᱣᱟ ᱫᱚ ᱮᱠᱟᱞ ᱜᱮ ᱦᱩᱭᱩᱜ ᱩᱪᱤᱛ ᱵᱟᱝ ᱠᱟᱱᱟ᱾ ᱟᱨ ᱡᱮᱢᱚᱱ ᱱᱚᱣᱟ ᱫᱚ ᱟᱞᱚᱵᱚᱱ ᱫᱚᱦᱚᱭ᱾ ᱦᱮᱸ, ᱱᱚᱣᱟ ᱫᱚ ᱟᱞᱚᱵᱚᱱ ᱫᱚᱦᱚᱭ, ᱮᱱᱛᱮ ᱱᱚᱣᱟ ᱛᱮᱫᱚ ᱟᱵᱚᱣᱟᱜ ᱥᱟᱶᱛᱟ ᱥᱚᱢᱟᱡᱽ ᱨᱮᱭᱟᱜ ᱦᱚᱸ ᱠᱷᱚᱛᱤ᱾ ᱦᱮᱸ, ᱟᱨ ᱚᱠᱚᱭ ᱵᱮᱥ ᱨᱩᱣᱟᱹᱲᱚᱜ ᱠᱟᱱᱟ, ᱩᱱᱤ ᱫᱚ ᱮᱠᱫᱚᱢ ᱥᱚᱢᱯᱩᱨᱱᱚ ᱵᱷᱟᱵᱮ ᱡᱮᱢᱚᱱ ᱵᱚᱱ ᱟᱯᱱᱟᱨ ᱫᱟᱲᱮᱭᱟᱜᱼᱟ᱾ ᱱᱚᱨᱢᱟᱞ ᱚᱠᱟᱴᱟᱜ ᱞᱟᱭᱤᱯᱷ ᱥᱴᱟᱭᱤᱞ ᱠᱟᱱ ᱛᱟᱵᱚᱱᱟ, ᱱᱚᱨᱢᱟᱞ ᱚᱠᱟᱴᱟᱜ ᱟᱵᱚ ᱵᱚᱱ ᱫᱤᱱᱟᱹᱢ ᱦᱤᱞᱳᱜ ᱨᱮᱭᱟᱜ ᱵᱚᱞᱮ ᱟᱛᱳ ᱴᱚᱞᱟ ᱞᱟᱹᱭ ᱢᱮ ᱥᱮ ᱡᱟᱦᱟᱸ ᱨᱮᱜᱮ ᱟᱵᱚᱣᱟᱜ ᱥᱟᱶᱛᱟ ᱥᱚᱢᱟᱡᱽ ᱨᱮ ᱞᱟᱹᱭ ᱢᱮ, ᱚᱠᱟ ᱫᱩᱲᱩᱵ ᱛᱤᱸᱜᱩ, ᱚᱱᱟ ᱫᱩᱲᱩᱵ ᱛᱤᱸᱜᱩ ᱨᱮ ᱡᱮᱢᱚᱱ ᱡᱟᱣᱜᱮ ᱟᱵᱚ ᱫᱚ ᱢᱤᱫ ᱥᱮᱞᱮᱫ ᱨᱮᱵᱚᱱ ᱛᱟᱦᱮᱱ᱾ ᱦᱮᱸ, ᱵᱚᱞᱮ ᱩᱱᱤ ᱡᱮ ᱡᱩᱫᱟᱹ ᱱᱚᱡᱚᱨ ᱛᱮ ᱧᱮᱞᱮ ᱦᱩᱭᱩᱜᱼᱟ, ᱥᱮ ᱩᱱᱤ ᱫᱚ ᱛᱷᱚᱲᱟᱭ ᱫᱟᱹᱜᱤ ᱧᱚᱜ ᱜᱮᱭᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱨ ᱡᱮᱢᱚᱱ ᱟᱞᱚᱵᱚᱱ ᱫᱚᱦᱚᱭ ᱚᱱᱟ ᱫᱚ᱾ ᱦᱮᱸ, ᱟᱨ ᱵᱚᱞᱮ ᱤᱱᱟᱹ ᱥᱟᱶᱛᱮ ᱱᱚᱣᱟ ᱦᱚᱸ ᱟᱹᱰᱤ ᱩᱥᱟᱹᱨᱟ ᱵᱚᱞᱮ ᱵᱚᱱ ᱦᱟᱫᱚᱥ ᱜᱚᱫᱚᱜ ᱠᱟᱱᱟ, ᱵᱚᱛᱚᱨ ᱜᱚᱫᱚᱜ ᱠᱟᱱᱟ ᱵᱚᱱ, ᱦᱚ ᱩᱱᱤ ᱯᱚᱡᱤᱴᱤᱵᱷ ᱮᱱᱟᱭ, ᱩᱱᱤ ᱥᱚᱸᱜᱮ ᱢᱟ ᱤᱧ ᱦᱚᱸ ᱛᱷᱚᱲᱟ ᱫᱤᱱ ᱞᱟᱦᱟ ᱥᱮ ᱢᱟᱲᱟᱝ ᱨᱮ ᱤᱧ ᱥᱚᱸᱜᱮ ᱛᱮ ᱛᱷᱚᱲᱟ ᱞᱤᱧ ᱜᱟᱞᱢᱟᱨᱟᱣ ᱵᱟᱲᱟ ᱞᱮᱫ, ᱟᱨ ᱮᱢᱟᱱ ᱛᱮᱭᱟᱜ, ᱚᱱᱟ ᱦᱩᱫᱤᱥ ᱠᱟᱛᱮ ᱟᱫᱚ ᱮᱴᱟᱜ ᱦᱚᱲ ᱠᱚᱦᱚᱸ ᱟᱹᱰᱤ ᱟᱸᱴ ᱠᱚ ᱦᱟᱫᱚᱥᱚᱜ ᱠᱟᱱᱟ, ᱵᱚᱛᱚᱨᱚᱜ ᱠᱟᱱᱟ᱾ ᱥᱮ? ᱦᱮᱸ, ᱦᱮᱸ᱾ ᱦᱮᱸ, ᱱᱚᱣᱟ ᱫᱚ ᱦᱟᱫᱚᱥ ᱵᱚᱛᱚᱨᱚᱜ ᱠᱟᱱᱟ ᱠᱚ, ᱱᱚᱣᱟ ᱫᱚ ᱚᱱᱟ ᱵᱟᱰᱟᱭ, ᱠᱚᱢ ᱵᱟᱰᱟᱭ ᱛᱮ᱾ ᱠᱚᱢ ᱵᱟᱰᱟᱭ ᱫᱚ ᱢᱮᱛᱟᱜ ᱢᱮ, ᱮᱱᱛᱮᱫ ᱚᱠᱟ ᱠᱚ ᱯᱚᱱᱛᱷᱟ ᱟᱵᱚ ᱞᱟᱹᱜᱤᱫ ᱵᱮᱱᱟᱜ ᱠᱟᱱᱟ, ᱦᱮᱸ, ᱚᱠᱟ ᱥᱚᱨᱠᱟᱨ ᱞᱟᱹᱭ ᱢᱮ ᱥᱮ ᱱᱩᱠᱩ ᱦᱮᱞᱛᱷ ᱮᱠᱥᱯᱟᱨᱴ ᱠᱚ ᱚᱠᱟ ᱠᱚ ᱞᱟᱹᱭ ᱮᱫᱟ, ᱚᱱᱟ ᱦᱚᱭᱛᱚ ᱢᱚᱸᱡᱽ ᱛᱮ ᱵᱟᱵᱚᱱ ᱫᱷᱮᱭᱟᱱᱟᱜ ᱠᱟᱱᱟ, ᱥᱮ ᱚᱱᱟ ᱵᱟᱵᱚᱱ ᱢᱟᱱᱟᱣ ᱵᱟᱛᱟᱣ ᱮᱫᱟ, ᱦᱮᱸ, ᱥᱮ ᱚᱱᱟ ᱵᱟᱵᱚᱱ ᱯᱟᱹᱛᱭᱟᱹᱣᱟᱜ ᱠᱟᱱᱟ᱾ ᱱᱚᱣᱟ ᱫᱚ ᱯᱮᱭᱟ ᱡᱤᱱᱤᱥ ᱦᱩᱭ ᱫᱟᱲᱮᱭᱟᱜᱼᱟ᱾ ᱟᱨ ᱱᱚᱣᱟ ᱠᱷᱚᱱ ᱜᱮ ᱚᱱᱟ ᱥᱚᱱᱫᱮᱦᱚ ᱫᱚ ᱨᱟᱠᱟᱵ᱾ ᱟᱫᱚ ᱱᱚᱣᱟ ᱫᱚ ᱥᱚᱱᱫᱮᱦᱚ ᱨᱮᱭᱟᱜ ᱡᱟᱦᱟᱱ ᱢᱟᱱᱮ ᱫᱚ ᱵᱟᱹᱱᱩᱜᱼᱟ᱾ ᱦᱮᱸ, ᱱᱚᱣᱟ ᱫᱚ ᱥᱚᱢᱯᱩᱨᱱᱚ ᱟᱹᱣᱲᱤ ᱜᱮᱭᱟ᱾ ᱢᱮᱛᱟᱜ ᱢᱮ, ᱢᱤᱫᱴᱮᱡ ᱦᱚᱲ ᱡᱩᱫᱤ ᱵᱷᱟᱭᱨᱟᱥ ᱱᱚᱣᱟ ᱠᱳᱵᱷᱤᱰ-19 ᱧᱟᱢ ᱠᱮᱫᱮ ᱠᱷᱟᱱ, ᱯᱮᱱᱰᱮᱢᱤᱠ ᱱᱚᱣᱟᱛᱮ ᱡᱩᱫᱤ ᱤᱱᱯᱷᱮᱠᱴ ᱮᱱ ᱠᱷᱟᱱ, ᱩᱱᱤ ᱵᱤᱥ ᱨᱩᱣᱟᱹᱲ ᱮᱱ ᱠᱷᱟᱱ ᱫᱚ ᱢᱮᱛᱟᱜ ᱢᱮ ᱟᱨ ᱮᱴᱟᱜ ᱮᱴᱟᱜ ᱨᱳᱜᱽ ᱨᱮ ᱪᱮᱫ ᱞᱮᱠᱟ ᱠᱚ ᱵᱤᱥ ᱨᱩᱣᱟᱹᱲᱚᱜ ᱠᱟᱱᱟ, ᱱᱚᱣᱟ ᱦᱚᱸ ᱚᱱᱠᱟ ᱜᱮ ᱵᱤᱥ ᱨᱩᱣᱟᱹᱲ᱾ ᱮᱸᱰᱮᱠᱷᱟᱱ ᱪᱮᱫᱟᱜ ᱩᱱᱠᱩ ᱫᱚ ᱵᱟᱵᱚᱱ ᱟᱯᱱᱟᱨ ᱠᱚᱣᱟ? ᱦᱮᱸ, ᱟᱫᱚ ᱱᱚᱣᱟ ᱫᱚ ᱱᱚᱝᱠᱟ ᱫᱚ ᱵᱟᱝ ᱠᱟᱱᱟ ᱵᱚᱞᱮ ᱟᱹᱰᱤ ᱢᱟᱨᱟᱝ ᱩᱱᱤ ᱫᱚ ᱪᱮᱫ ᱪᱚᱭ ᱵᱟᱹᱲᱤᱡ ᱠᱮᱫᱟ᱾ ᱦᱮᱸ, ᱵᱚᱞᱮ ᱩᱱᱤ ᱫᱚ ᱧᱟᱢ ᱠᱮᱫᱮᱭᱟ, ᱟᱫᱚ ᱩᱱᱤ ᱫᱚ ᱵᱚᱞᱮ ᱮᱴᱟᱜ ᱫᱟᱨᱡᱟ ᱨᱮ ᱯᱟᱲᱟᱣ ᱮᱱᱟ, ᱩᱱᱤ ᱫᱚ ᱟᱵᱚ ᱥᱚᱸᱜᱮ ᱵᱟᱭ ᱫᱩᱲᱩᱵ ᱛᱤᱸᱜᱩ ᱫᱟᱲᱮᱭᱟᱜᱼᱟ᱾ ᱵᱟᱝ, ᱵᱟᱝ, ᱱᱚᱝᱠᱟᱱᱟᱜ ᱫᱚ ᱵᱟᱝ ᱠᱟᱱᱟ᱾ ᱦᱮᱸ, ᱟᱨ ᱱᱚᱝᱠᱟᱱᱟᱜ ᱫᱚ ᱡᱮᱢᱚᱱ ᱟᱞᱚ ᱛᱟᱦᱮᱱ ᱟᱵᱚ ᱨᱮ᱾ ᱦᱮᱸ, ᱠᱳᱵᱷᱤᱰ-19 ᱥᱴᱤᱜᱢᱟ, ᱢᱟᱱᱮ ᱠᱳᱵᱷᱤᱰ-19 ᱛᱮ ᱡᱩᱫᱤ ᱡᱟᱦᱟᱸᱭ ᱠᱚ ᱠᱟᱹᱦᱤᱞ ᱞᱮᱱ ᱠᱷᱟᱡ, ᱚᱱᱟ ᱨᱮᱭᱟᱜ ᱫᱚ ᱟᱹᱰᱤ ᱩᱥᱟᱹᱨᱟ ᱛᱮ ᱦᱚᱲ ᱠᱚ ᱦᱩᱫᱤᱥ ᱜᱚᱫ ᱮᱫᱟ ᱡᱮ ᱱᱚᱣᱟ ᱫᱚ ᱡᱟᱹᱨᱩᱲ ᱡᱟᱦᱟᱱᱟᱜ ᱥᱮ ᱡᱟᱦᱟᱸ ᱞᱮᱠᱟ ᱟᱹᱰᱤ ᱵᱮᱥᱚᱱᱛᱚᱨ ᱛᱮ ᱡᱤᱭᱚᱱᱮ ᱠᱷᱮᱢᱟᱣ ᱟᱠᱟᱫ ᱛᱮ ᱱᱚᱝᱠᱟᱱᱟᱜ ᱫᱚ ᱦᱩᱭ ᱟᱠᱟᱱᱟ᱾ ᱢᱮᱱᱠᱷᱟᱱ ᱚᱱᱟ ᱵᱟᱵᱚᱛ ᱛᱮ ᱟᱹᱰᱤ ᱯᱩᱥᱴᱟᱹᱣ ᱛᱮ ᱮᱢ ᱞᱟᱹᱭ ᱵᱩᱡᱷᱟᱹᱣᱟᱫ ᱵᱚᱱᱟ᱾ ᱰᱚᱠᱴᱚᱨ, ᱟᱹᱰᱤ ᱜᱩᱱ ᱢᱟᱱᱟᱣ ᱡᱚᱦᱟᱨ᱾ ᱟᱨ ᱥᱟᱱᱟᱢ ᱠᱚᱜᱮ ᱱᱚᱣᱟ ᱫᱚᱵᱚᱱ ᱵᱩᱡᱷᱟᱹᱣ ᱢᱟ ᱡᱮ ᱱᱚᱣᱟ ᱫᱚ ᱱᱚᱝᱠᱟᱱ ᱟᱡᱟᱨ ᱫᱚ ᱵᱟᱝ ᱠᱟᱱᱟ ᱚᱠᱟᱴᱟᱜ ᱛᱮ ᱵᱟᱵᱚᱱ ᱵᱮᱥ ᱫᱟᱲᱮᱭᱟᱜ᱾ ᱢᱮᱱᱠᱷᱟᱱ ᱮᱱᱦᱚᱸ ᱵᱚᱱ ᱵᱚᱛᱚᱨᱚᱜ ᱠᱟᱱᱟ᱾ ᱥᱚᱱᱛᱚᱨᱚᱜ ᱞᱟᱹᱜᱤᱫ ᱟᱭᱢᱟ ᱠᱟᱛᱷᱟ ᱠᱚᱵᱚᱱ ᱵᱟᱰᱟᱭ ᱨᱮᱦᱚᱸ, ᱮᱱ ᱨᱮᱦᱚᱸ ᱵᱚᱱ ᱵᱚᱛᱚᱨᱚᱜ ᱠᱟᱱᱟ ᱡᱮ ᱱᱚᱣᱟ ᱟᱡᱟᱨ ᱧᱟᱢ ᱞᱤᱧ ᱠᱷᱟᱱ ᱫᱚ ᱦᱚᱲ ᱪᱮᱫ ᱠᱚ ᱦᱩᱫᱤᱥᱤᱧᱟᱹ, ᱥᱮ ᱪᱮᱫ ᱞᱮᱠᱟ ᱤᱧ ᱫᱚᱧ ᱵᱟᱧᱪᱟᱜᱼᱟ ᱥᱮ ᱵᱟᱝ᱾ ᱟᱨ ᱱᱚᱣᱟ ᱵᱚᱛᱚᱨ ᱤᱫᱤ ᱠᱟᱛᱮ ᱜᱮ ᱟᱭᱢᱟ ᱞᱮᱠᱟᱱᱟᱜ ᱟᱵᱚ ᱛᱟᱞᱟᱨᱮ ᱵᱚᱱ ᱢᱮᱱ ᱞᱮᱠᱷᱟᱡ ᱵᱷᱩᱞ ᱦᱩᱫᱤᱥ ᱠᱚ ᱦᱩᱭᱩᱜ ᱠᱟᱱᱟ, ᱥᱮ ᱢᱤᱥᱤᱱᱯᱷᱚᱨᱢᱮᱥᱚᱱ ᱥᱮ ᱢᱤᱥᱠᱚᱱᱥᱮᱯᱥᱚᱱ ᱦᱩᱭᱩᱜ ᱠᱟᱱᱟ᱾ ᱟᱫᱚ ᱚᱱᱟ ᱞᱟᱹᱜᱤᱫ ᱛᱮᱦᱚᱸ ᱵᱚᱱ ᱟᱸᱡᱚᱢᱟ᱾ ᱟᱫᱚ ᱛᱮᱦᱮᱧᱟᱜ ᱫᱚ ᱱᱮᱰᱮ ᱜᱮᱵᱚᱱ ᱢᱩᱪᱟᱹᱫ ᱮᱫ ᱠᱟᱱᱟ᱾ ᱥᱚᱢᱚᱭ ᱞᱮᱠᱟᱛᱮ ᱱᱮᱰᱮ ᱜᱮ ᱠᱟᱛᱷᱟ ᱫᱚᱵᱚᱱ ᱢᱩᱪᱟᱹᱫ ᱮᱫ ᱠᱟᱱᱟ᱾ ᱟᱨᱦᱚᱸ ᱱᱚᱣᱟ ᱵᱟᱵᱚᱛ ᱛᱮ ᱞᱟᱦᱟ ᱥᱮᱫ ᱱᱟᱦᱟᱜ ᱵᱚᱱ ᱟᱸᱡᱚᱢᱟ, ᱜᱟᱯᱟ ᱵᱚᱱ ᱟᱸᱡᱚᱢᱟ᱾ ᱠᱳᱵᱷᱤᱰ-19 ᱤᱫᱤ ᱠᱟᱛᱮ ᱥᱟᱶᱛᱟ ᱨᱮ ᱵᱮᱵᱟᱹᱲᱤᱡ ᱦᱩᱫᱤᱥ ᱟᱞᱚ ᱛᱟᱦᱮᱱ ᱢᱟ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱫᱚ ᱠᱤᱱ ᱛᱟᱦᱮᱸ ᱠᱟᱱᱟ ᱰᱟᱠᱛᱟᱨ ᱤᱢᱟᱱᱩᱭᱮᱞ ᱦᱟᱸᱥᱫᱟ ᱟᱨ ᱱᱟᱣᱢᱤ ᱥᱟᱱᱛᱤ ᱦᱮᱢᱵᱽᱨᱚᱢ᱾ ᱱᱚᱣᱟ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾